ᱠᱚᱥᱴᱚ ᱫᱚ ᱵᱟᱝ ᱯᱮ ᱵᱩᱡᱷᱟᱹᱣᱮᱫᱼᱟ, ᱪᱮᱫᱟᱜ ᱥᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱟᱨ ᱥᱟᱱᱟᱢ ᱠᱚᱴᱷᱮᱱ ᱞᱮ ᱥᱟᱲᱮᱫ ᱜᱮ ᱜᱚᱰ ᱡᱚᱦᱟᱨ᱾ ᱱᱩᱠᱤᱱ ᱡᱟᱦᱟᱸᱭ ᱱᱤᱨᱢᱚᱞᱟ ᱠᱤᱥᱠᱩ ᱛᱟᱹᱠᱤᱱ ᱟᱹᱰᱤ ᱡᱟᱹᱥᱛᱤ ᱜᱮᱠᱤᱱ ᱵᱷᱟᱭᱨᱟᱞ ᱟᱠᱟᱱᱟ, ᱱᱤᱛᱚᱜ ᱴᱨᱮᱱᱰᱤᱝ ᱨᱮ ᱢᱮᱱᱟᱜ ᱠᱤᱱᱟ, ᱡᱟᱦᱟᱸ ᱟᱹᱠᱤᱱᱟᱜ ᱥᱟᱠᱟᱢ ᱚᱲᱮᱡ ᱠᱷᱟᱹᱛᱤᱨ ᱛᱮ᱾ ᱛᱚ ᱚᱱᱟ ᱠᱚ ᱵᱟᱨᱮ ᱛᱮᱜᱮ ᱵᱚᱱ ᱜᱟᱯᱟᱞ ᱢᱟᱨᱟᱜᱼᱟ᱾ ᱥᱟᱱᱟᱢ ᱠᱤᱪᱷᱩ ᱮᱠᱥᱯᱞᱮᱱ ᱠᱟᱛᱮ ᱫᱚ ᱛᱮᱦᱮᱧ ᱫᱚ ᱵᱟᱝᱵᱚᱱ ᱩᱫᱩᱜ ᱫᱟᱲᱮᱭᱟᱜᱼᱟ, ᱚᱱᱠᱟ ᱞᱮᱠᱟ ᱚᱠᱛᱚ ᱢᱟ ᱵᱟᱹᱱᱩᱜᱼᱟ᱾ ᱛᱚ ᱟᱵᱚ ᱡᱩᱨᱤᱯᱟᱹᱨᱤ ᱥᱟᱹᱜᱟᱹᱭ ᱨᱮ ᱪᱤᱠᱟ ᱠᱟᱛᱮ ᱮᱰᱡᱟᱥᱴᱢᱮᱱᱴ ᱠᱟᱛᱮ ᱱᱟᱯᱟᱭ ᱨᱮᱵᱚᱱ ᱛᱟᱦᱮᱱᱟ, ᱥᱩᱠ ᱥᱟᱱᱛᱤ ᱨᱮᱵᱚᱱ ᱛᱟᱦᱮᱸ ᱫᱟᱲᱮᱭᱟᱜᱼᱟ, ᱚᱱᱟ ᱠᱚ ᱱᱤᱭᱮ ᱵᱚᱱ ᱜᱟᱯᱟᱞ ᱢᱟᱨᱟᱜᱼᱟ᱾ ᱮᱴᱟᱜ ᱫᱤᱱ ᱟᱨᱚ ᱜᱟᱯᱟ ᱢᱮᱭᱟᱝ ᱥᱮᱫ ᱦᱟᱸᱜ ᱚᱱᱠᱟ ᱞᱮᱠᱟ ᱚᱠᱛᱚ ᱠᱚ ᱧᱮᱞ ᱠᱟᱛᱮ ᱮᱠᱥᱯᱞᱮᱱ ᱟᱵᱚᱱ ᱚᱠᱚᱭᱟᱜ ᱥᱟᱹᱨᱤᱜᱮ ᱜᱟᱹᱞᱛᱤ ᱢᱮᱱᱟᱜ ᱛᱟᱭᱟ ᱥᱮ ᱵᱷᱩᱞ ᱛᱟᱦᱮᱸ ᱠᱟᱱ ᱛᱟᱭᱟ ᱥᱮ ᱵᱷᱩᱞ ᱠᱚᱨᱟᱣ ᱠᱟᱫᱟ, ᱦᱮᱸ ᱥᱮ᱾ ᱛᱚ ᱴᱷᱤᱠ ᱜᱮᱭᱟ, ᱛᱟᱦᱚᱞᱮ ᱪᱚᱞᱚ ᱛᱟᱦᱚᱞᱮ ᱡᱟᱹᱥᱛᱤ ᱵᱟᱝ ᱢᱮᱱ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱤᱛᱚᱜ ᱟᱹᱰᱤᱜᱟᱱ ᱦᱚᱲ ᱜᱮᱠᱚ ᱢᱮᱱᱫᱟ ᱡᱮ ᱚᱡᱚᱭ ᱥᱚᱨᱮᱱ ᱥᱟᱞᱟᱜ ᱥᱟᱹᱜᱟᱹᱭ ᱛᱟᱦᱮᱸ ᱠᱟᱱ ᱛᱟᱭᱟ, ᱦᱮᱸ ᱥᱮ ᱵᱟᱝ? ᱟᱨ ᱥᱟᱹᱜᱟᱹᱭ ᱢᱮᱱᱟᱜ ᱛᱟᱭᱟ ᱱᱤᱛᱚᱜ ᱦᱚᱸ, ᱟᱥᱟ ᱠᱚᱨᱤ ᱡᱟᱹᱱᱤᱡ ᱪᱚᱝ᱾ ᱚᱱᱟ ᱠᱷᱟᱹᱛᱤᱨ ᱟᱹᱰᱤ ᱪᱟᱲ ᱥᱟᱺᱦᱤᱡ ᱟᱭᱟᱜ ᱢᱮᱲᱦᱮᱫ ᱥᱟᱠᱟᱢᱮ ᱯᱷᱩᱲᱤ ᱠᱮᱫᱟ᱾ ᱛᱚ ᱱᱚᱣᱟ ᱠᱚᱫᱚ ᱛᱤᱱᱟᱹᱜᱴᱟ ᱴᱷᱤᱠᱟ ᱵᱟᱝ ᱴᱷᱤᱠᱟ, ᱚᱱᱟ ᱥᱟᱱᱟᱢ ᱦᱚᱲ ᱜᱮ ᱵᱤᱪᱟᱹᱨ ᱛᱟᱵᱚᱱ ᱯᱮ, ᱦᱮᱸ ᱥᱮ᱾ ᱡᱟᱦᱟᱸ ᱡᱤᱱᱤᱥ ᱦᱩᱭᱩᱜ ᱠᱟᱱᱟ, ᱡᱩᱨᱤᱯᱟᱹᱨᱤ ᱥᱟᱹᱜᱟᱹᱭ ᱨᱮ ᱠᱚᱲᱟ ᱜᱤᱫᱽᱨᱟᱹᱭ ᱢᱮᱱᱟ ᱡᱮ ᱟᱢᱮᱢ ᱯᱚᱥᱛᱟᱜᱼᱟ, ᱟᱨ ᱠᱩᱲᱤ ᱜᱤᱫᱽᱨᱟᱹ ᱦᱚᱸᱭ ᱢᱮᱱᱟ ᱡᱮ ᱟᱢᱮᱢ ᱯᱚᱥᱛᱟᱜᱼᱟ᱾ ᱛᱟᱦᱚᱞᱮ ᱯᱚᱥᱛᱟᱜ ᱟᱭ ᱚᱠᱚᱭ? ᱵᱟᱱᱟ ᱦᱚᱲ ᱠᱤᱱ ᱯᱚᱥᱛᱟᱜᱼᱟ᱾ ᱪᱮᱫ ᱞᱮᱠᱟ ᱠᱟᱛᱮᱫ? ᱯᱳᱭᱞᱳ ᱫᱚ ᱱᱟᱣᱟ ᱱᱟᱣᱟ ᱫᱚ ᱨᱟᱹᱜᱤ ᱨᱟᱹᱜᱤ ᱛᱮᱠᱤᱱ ᱵᱷᱤᱱᱟᱹᱜᱼᱟ, ᱪᱷᱟᱲᱟᱜᱼᱟ᱾ ᱩᱱᱠᱤᱱᱟᱜ ᱠᱚᱢᱯᱷᱚᱨᱴᱮᱵᱚᱞ ᱥᱮ ᱩᱱᱠᱤᱱ ᱥᱟᱱᱛᱤ ᱨᱮ ᱛᱟᱦᱮᱱ ᱞᱟᱹᱜᱤᱫ ᱠᱤᱱ ᱵᱷᱤᱱᱟᱹᱜᱼᱟ᱾ ᱥᱩᱠ ᱨᱤᱧ ᱛᱟᱦᱮᱱᱟ, ᱟᱢ ᱥᱟᱞᱟᱜ ᱱᱤᱛᱚᱜ ᱢᱤᱱᱟᱹᱧᱟ, ᱚᱱᱟ ᱠᱷᱟᱹᱛᱤᱨ ᱥᱩᱠ ᱨᱮ ᱵᱟᱹᱱᱩᱧᱟ, ᱥᱩᱠ ᱨᱮ ᱡᱮᱢᱚᱱᱤᱧ ᱛᱟᱦᱮᱱ ᱢᱟᱱ, ᱚᱱᱟ ᱠᱷᱟᱹᱛᱤᱨ ᱜᱮ ᱩᱱᱤ ᱵᱷᱤᱱᱟᱹᱜ ᱠᱟᱱᱟᱭ, ᱦᱮᱸ ᱥᱮ᱾ ᱛᱚ ᱵᱷᱤᱱᱟᱹ ᱠᱟᱛᱮᱫ ᱪᱮᱫ ᱪᱤᱠᱟᱹᱜᱼᱟ? ᱦᱳᱭᱛᱳ 10 ᱥᱟᱞ, 20 ᱥᱟᱞ ᱱᱟᱯᱟᱭ ᱨᱮ ᱪᱟᱞᱟᱣᱱᱟ, ᱛᱟᱨᱯᱚᱨ ᱪᱮᱫ ᱪᱤᱠᱟᱹᱜᱼᱟ? ᱠᱮᱨᱮᱠᱴᱟᱨ ᱞᱮᱥ ᱠᱟᱫᱟᱢ, ᱛᱟᱦᱚᱞᱮ ᱩᱱ ᱥᱚᱢᱚᱭ ᱚᱱᱟ ᱤᱯᱷᱮᱠᱴ ᱯᱟᱲᱟᱣ ᱫᱟᱲᱮᱭᱟᱜᱼᱟ᱾ ᱱᱤᱛᱚᱜ ᱫᱚ ᱞᱚᱞᱚ ᱞᱚᱞᱚ ᱴᱷᱤᱠ ᱜᱮᱢ ᱵᱩᱡᱟ, ᱢᱟᱡᱟᱢ ᱧᱟᱢᱟ, ᱟᱨ ᱯᱚᱨᱚᱵᱚᱨᱛᱤ ᱠᱟᱞ ᱨᱮ ᱚᱱᱟ ᱨᱮᱱᱟᱜ ᱤᱯᱷᱮᱠᱴ ᱯᱟᱲᱟᱜᱼᱟ, ᱦᱮᱸ ᱥᱮ ᱵᱟᱝ? ᱟᱨ ᱡᱩᱨᱤᱯᱟᱹᱨᱤ ᱥᱟᱹᱜᱟᱹᱭ ᱨᱮ ᱮᱲᱮ ᱠᱟᱛᱷᱟ ᱞᱟᱹᱭ ᱵᱟᱝ ᱜᱟᱱᱚᱜᱼᱟ᱾ ᱢᱤᱫᱴᱮᱱ ᱮᱲᱮ ᱠᱟᱛᱷᱟᱢ ᱞᱟᱹᱭ ᱠᱟᱫᱟ ᱛᱚ, ᱟᱨᱚ ᱚᱱᱟ ᱢᱤᱫᱴᱮᱱ ᱮᱲᱮ ᱠᱟᱛᱷᱟ ᱠᱷᱚᱱ ᱜᱮ ᱛᱤᱱᱟᱹᱜ ᱮᱲᱮ ᱠᱟᱛᱷᱟ ᱩᱰᱩᱠᱚᱜᱼᱟ, ᱚᱱᱟ ᱫᱚ ᱦᱤᱥᱟᱹᱵ ᱵᱟᱝ ᱛᱟᱦᱮᱱᱟ᱾ ᱛᱚ ᱚᱱᱟ ᱠᱷᱟᱹᱛᱤᱨ ᱡᱟᱦᱟᱸ ᱛᱤᱱᱟᱹᱜ ᱠᱟᱛᱷᱟᱢ ᱢᱮᱱᱟ, ᱥᱟᱹᱨᱤ ᱠᱟᱛᱷᱟ ᱜᱮ ᱢᱮᱱ ᱢᱮ, ᱦᱮᱸ ᱥᱮ? ᱪᱮᱫ ᱦᱚᱸ ᱩᱠᱩ ᱠᱟᱛᱮ ᱟᱞᱚᱢ ᱫᱚᱦᱚᱭᱟ, ᱢᱚᱱᱮᱨᱮ ᱠᱷᱩᱫ ᱠᱷᱩᱫ ᱟᱞᱚᱢ ᱫᱚᱦᱚᱭᱟ ᱡᱮ ᱱᱚᱣᱟᱴᱟᱜ ᱡᱤᱱᱤᱥ ᱫᱚ ᱠᱞᱤᱭᱟᱨ ᱵᱷᱟᱵᱛᱮ ᱵᱟᱝ ᱦᱩᱭ ᱞᱮᱱᱟ᱾ ᱵᱟᱱᱟ ᱦᱚᱲᱟᱜ ᱢᱚᱱᱮ ᱨᱮᱜᱮ ᱡᱮᱢᱚᱱ ᱠᱷᱩᱫ ᱠᱷᱩᱫ ᱵᱟᱝ ᱛᱟᱦᱮᱱ ᱢᱟ, ᱯᱨᱚᱛᱛᱮᱠᱴᱤ ᱡᱤᱱᱤᱥ ᱨᱮᱱᱟᱜ ᱠᱞᱤᱭᱟᱨ ᱛᱟᱦᱮᱱ ᱢᱟ, ᱥᱟᱯᱷᱟ ᱛᱟᱦᱮᱱ ᱢᱟ᱾ ᱢᱚᱱᱮᱨᱮ ᱠᱷᱩᱫ ᱠᱷᱩᱫ, ᱥᱚᱱᱫᱮᱦᱚ, ᱨᱟᱹᱜᱤ, ᱵᱷᱤᱛᱤᱨ ᱵᱷᱤᱛᱤᱨ ᱨᱟᱹᱜᱤ, ᱜᱩᱢ ᱜᱩᱢ ᱠᱚᱥᱴᱚᱢ ᱧᱟᱢ ᱮᱫᱟ, ᱡᱷᱚᱛᱚ ᱠᱤᱪᱷᱩ ᱥᱮᱭᱟᱨ ᱦᱩᱭᱩᱜᱼᱟ᱾ ᱯᱨᱚᱛᱛᱮᱠᱴᱤ ᱡᱤᱱᱤᱥ ᱥᱮᱭᱟᱨ ᱦᱩᱭᱩᱜᱼᱟ, ᱛᱚᱵᱮᱱᱟ ᱨᱤᱞᱮᱥᱚᱱ ᱥᱮ ᱡᱩᱨᱤᱯᱟᱹᱨᱤ ᱥᱟᱹᱜᱟᱹᱭ ᱫᱚ ᱠᱮᱴᱮᱡ ᱛᱟᱦᱮᱱᱟ ᱟᱨ ᱜᱟᱹᱦᱤᱨ ᱛᱟᱦᱮᱱᱟ᱾ ᱟᱨ ᱡᱟᱦᱟᱸ ᱡᱤᱱᱤᱥᱴᱟ ᱦᱩᱭᱩᱜ ᱠᱟᱱᱟ, ᱡᱩᱨᱤᱯᱟᱹᱨᱤ ᱥᱟᱹᱜᱟᱹᱭ ᱫᱚ ᱡᱟᱦᱟᱸ ᱛᱤᱱᱟᱹᱜ ᱜᱮ ᱢᱟᱨᱮᱜᱼᱟ, ᱩᱱᱟᱹᱜ ᱜᱮ ᱮᱴᱨᱟᱠᱥᱚᱱ, ᱟᱠᱚᱨᱥᱚᱱ ᱠᱚᱢᱚᱜᱼᱟ᱾ ᱛᱟᱦᱚᱞᱮ ᱪᱮᱫ ᱪᱤᱠᱟᱹ ᱞᱮᱠᱷᱟᱱ ᱟᱠᱚᱨᱥᱚᱱ ᱵᱟᱹᱲᱛᱤᱜᱼᱟ? ᱟᱠᱚᱨᱥᱚᱱ ᱵᱟᱹᱲᱛᱤ ᱠᱚᱨᱛᱮ ᱜᱮᱞᱮ ᱱᱟᱣᱟ ᱱᱟᱣᱟ ᱴᱤᱯᱥ ᱧᱮᱞ ᱦᱩᱭᱩᱜ ᱛᱟᱢᱟ, ᱡᱟᱛᱮ ᱫᱩᱞᱟᱹᱲ ᱜᱟᱹᱦᱤᱨᱚᱜ ᱢᱟᱱ, ᱚᱱᱠᱟ ᱞᱮᱠᱟᱱᱟᱜ᱾ ᱯᱨᱚᱛᱛᱮᱠ ᱫᱤᱱ ᱱᱟᱣᱟ ᱱᱟᱣᱟ ᱯᱨᱚᱥᱮᱥ ᱮᱢ ᱧᱮᱞ ᱠᱮᱫᱟ, ᱪᱤᱠᱟ ᱠᱟᱛᱮ ᱪᱤᱠᱟᱹ ᱞᱮᱠᱷᱟᱱ ᱜᱟᱹᱦᱤᱨᱚᱜᱼᱟ ᱤᱧᱟᱹᱜ ᱫᱩᱞᱟᱹᱲ ᱥᱟᱹᱜᱟᱹᱭ, ᱦᱮᱸ ᱥᱮ? ᱵᱩᱡᱽ ᱫᱟᱲᱮᱭᱟᱜ ᱠᱟᱱᱟᱢ ᱡᱮ ᱱᱚᱝᱠᱟ ᱯᱨᱚᱥᱮᱥ ᱛᱤᱧ ᱪᱟᱞᱟᱣ ᱞᱮᱱᱠᱷᱟᱱ ᱜᱟᱹᱦᱤᱨᱚᱜ ᱛᱟᱹᱞᱤᱧᱟ ᱫᱩᱞᱟᱹᱲ, ᱮᱸᱰᱮᱠᱷᱟᱱ ᱫᱚ ᱚᱱᱟᱢ ᱮᱯᱞᱟᱭ ᱠᱮᱫᱟ, ᱦᱮᱸ ᱥᱮ? ᱛᱚ ᱯᱨᱚᱛᱛᱮᱠ ᱫᱤᱱ ᱱᱟᱣᱟ ᱱᱟᱣᱟ ᱯᱨᱚᱥᱮᱥ, ᱦᱮᱸ ᱥᱮ ᱵᱟᱝ? ᱯᱨᱚᱛᱛᱮᱠ ᱫᱤᱱ ᱱᱟᱣᱟ ᱱᱟᱣᱟ ᱯᱨᱚᱥᱮᱥ ᱮᱢ ᱮᱯᱞᱟᱭ ᱞᱮᱠᱷᱟᱱ ᱜᱮ ᱱᱟᱣᱟ ᱞᱮᱠᱟ ᱜᱮᱢ ᱵᱩᱡᱟ᱾ ᱡᱟᱦᱟᱸ ᱛᱤᱱᱟᱹᱜ ᱵᱮᱱ ᱢᱟᱨᱮᱜ ᱨᱮᱦᱚᱸ ᱱᱟᱣᱟ ᱞᱮᱠᱟ ᱜᱮᱵᱮᱱ ᱵᱩᱡᱟ᱾ ᱛᱚ ᱥᱚᱛ ᱡᱩᱜᱽ ᱨᱮ ᱡᱟᱦᱟᱸ ᱠᱚ ᱛᱟᱦᱮᱸ ᱠᱟᱱᱟ ᱢᱟᱹᱱᱢᱤ, ᱩᱱᱠᱩ ᱫᱚ ᱢᱤᱫ ᱦᱚᱲ ᱥᱟᱞᱟᱜ ᱜᱮ ᱪᱤᱠᱟᱹᱛᱮ ᱥᱩᱠ ᱥᱟᱱᱛᱤ ᱨᱮᱠᱚ ᱛᱟᱦᱮᱱ ᱠᱟᱱ ᱛᱟᱦᱮᱸᱫ᱾ ᱢᱤᱫᱴᱮᱱ ᱠᱩᱲᱤ ᱦᱚᱯᱚᱱ ᱥᱟᱞᱟᱜ ᱜᱮ᱾ ᱛᱚ ᱚᱱᱟ ᱨᱮᱱᱟᱜ ᱟᱹᱰᱤ ᱱᱤᱭᱚᱢ ᱥᱨᱤᱝᱠᱷᱚᱞᱟ ᱢᱮᱱᱟᱜᱼᱟ, ᱟᱹᱰᱤ ᱠᱤᱪᱷᱩ ᱴᱤᱯᱥ ᱢᱮᱱᱟᱜᱼᱟ᱾ ᱚᱱᱟ ᱴᱤᱯᱥ ᱠᱚ ᱱᱮᱛᱟᱨ ᱫᱚ ᱵᱚᱱ ᱦᱤᱲᱤᱧ ᱪᱟᱵᱟᱣ ᱠᱟᱫᱟ, ᱵᱟᱝᱵᱚᱱ ᱵᱟᱲᱟᱭᱟ᱾ ᱫᱤᱠᱩ ᱪᱷᱟᱹᱛᱤᱠ ᱫᱚ ᱟᱹᱰᱤ ᱜᱟᱱ ᱦᱚᱲ ᱜᱮᱠᱚ ᱵᱟᱲᱟᱭᱟ᱾ ᱩᱱᱠᱩ ᱫᱚ ᱟᱠᱚᱣᱟᱜ ᱫᱷᱚᱨᱚᱢ ᱯᱩᱛᱷᱤ ᱢᱮᱱᱟᱜᱼᱟ, ᱚᱱᱟ ᱠᱚ ᱟᱛᱮᱫ ᱥᱟᱱᱟᱢ ᱠᱤᱪᱷᱩ ᱠᱚ ᱰᱤᱥᱠᱟᱥᱟ ᱠᱚ, ᱥᱳᱥᱟᱞ ᱢᱤᱰᱤᱭᱟ ᱠᱚᱨᱮ ᱠᱚ ᱰᱤᱥᱠᱟᱥᱟ ᱠᱚ, ᱚᱱᱟ ᱫᱷᱚᱨᱚᱢ ᱯᱩᱛᱷᱤ ᱠᱷᱚᱱᱟᱜ ᱚᱱᱠᱟ ᱞᱮᱠᱟᱱᱟᱜ ᱟᱠᱚᱣᱟᱜ ᱪᱮᱫ ᱢᱮᱱᱟᱜ ᱛᱟᱠᱚᱣᱟ ᱵᱮᱥ ᱯᱚᱛᱚᱵ ᱠᱚ, ᱦᱮᱸ ᱥᱮ᱾ ᱟᱹᱰᱤ ᱪᱮᱦᱨᱟ ᱪᱮᱦᱨᱟ ᱠᱚ ᱴᱤᱯᱥ ᱠᱚ ᱢᱮᱱᱟ ᱠᱚ᱾ ᱚᱱᱟ ᱠᱚ ᱴᱤᱯᱥ ᱵᱚᱱ ᱮᱯᱞᱟᱭ ᱞᱮᱠᱷᱟᱱ ᱜᱮ ᱥᱟᱹᱜᱟᱹᱭ ᱨᱮ ᱠᱳᱱᱳ ᱤᱯᱷᱮᱠᱴ ᱵᱟᱝ ᱧᱩᱨᱩᱜᱼᱟ, ᱟᱨᱚ ᱜᱟᱹᱦᱤᱨᱚᱜᱼᱟ ᱵᱚᱨᱚᱱᱪᱚ᱾ ᱱᱤᱭᱟᱹ ᱟᱵᱚ ᱵᱚᱱ ᱵᱩᱡᱽ ᱢᱟᱱ, ᱵᱟᱯᱞᱟ ᱦᱩᱭ ᱠᱟᱱᱟ ᱢᱟᱱᱮ ᱟᱫᱚ ᱦᱚᱨ ᱵᱟᱹᱱᱩᱜᱼᱟ ᱮᱴᱟᱜ ᱥᱮᱫ ᱫᱚ᱾ ᱥᱩᱠ ᱦᱩᱭᱩᱜ, ᱫᱩᱠ ᱦᱩᱭᱩᱜ, ᱢᱤᱫ ᱥᱟᱶᱛᱮ ᱠᱟᱴᱟᱣ ᱦᱩᱭᱩᱜᱼᱟ᱾ ᱦᱚᱲ ᱫᱚ ᱚᱸᱰᱮ ᱫᱚ ᱵᱷᱟᱜᱽ ᱫᱚ ᱮᱢ ᱵᱟᱝ ᱜᱟᱱᱚᱜᱼᱟ᱾ ᱮᱴᱟᱜ ᱦᱚᱲ ᱡᱩᱫᱤᱢ ᱵᱷᱟᱜᱽ ᱟᱠᱚᱣᱟ ᱟᱢᱟᱜ ᱥᱩᱠ ᱫᱩᱠ, ᱛᱟᱦᱚᱞᱮ ᱵᱟᱝ ᱜᱟᱱᱚᱜᱼᱟ᱾ ᱵᱟᱝ ᱜᱟᱱᱚᱜ ᱵᱚᱞᱛᱮ ᱟᱵᱮᱱ ᱛᱟᱞᱟᱨᱮ ᱯᱨᱚᱵᱞᱮᱢ ᱠᱨᱤᱭᱮᱴ ᱫᱟᱲᱮᱭᱟᱜᱼᱟ᱾ ᱥᱤᱪᱩᱭᱮᱥᱚᱱ ᱠᱷᱮᱛᱨᱮ ᱧᱮᱞ ᱠᱟᱛᱮᱫ ᱚᱱᱠᱟ ᱞᱮᱠᱟ ᱢᱮᱱᱴᱮᱱ ᱤᱫᱤ ᱦᱩᱭᱩᱜᱼᱟ᱾ ᱟᱨ ᱨᱟᱹᱜᱤ ᱠᱟᱛᱮᱫ ᱛᱟᱦᱮᱸ ᱵᱟᱝ ᱜᱟᱱᱚᱜᱼᱟ᱾ ᱠᱷᱟᱹᱯᱟᱹᱨᱤ ᱛᱟᱯᱟᱢ ᱮᱱᱟ ᱵᱮᱱ, ᱨᱟᱹᱜᱤ ᱠᱟᱛᱮᱫ ᱵᱮᱱ ᱛᱟᱦᱮᱸ ᱠᱟᱱᱟ, ᱢᱚᱱᱮᱨᱮ ᱠᱷᱩᱫ ᱠᱷᱩᱫ ᱢᱮᱱᱟᱜ ᱛᱟᱵᱮᱱᱟ, ᱫᱚᱢᱮ ᱵᱮᱱ ᱨᱟᱹᱜᱤ ᱠᱟᱱᱟ, ᱟᱫᱚ ᱵᱟᱝ ᱵᱮᱱ ᱨᱚᱲ ᱡᱚᱱᱚᱜ ᱠᱟᱱᱟ, ᱵᱟᱨ ᱯᱮ ᱫᱤᱱ ᱵᱟᱝ ᱵᱮᱱ ᱨᱚᱲ ᱡᱚᱱᱚᱜ ᱠᱟᱱᱟ, ᱛᱟᱦᱚᱞᱮ ᱚᱱᱟ ᱠᱷᱟᱹᱛᱤᱨ ᱪᱮᱫ ᱦᱩᱭᱩᱜᱼᱟ? ᱯᱨᱚᱵᱞᱮᱢ ᱠᱨᱤᱭᱮᱴ ᱪᱟᱞᱟᱜᱼᱟ, ᱡᱟᱹᱥᱛᱤ ᱠᱨᱤᱭᱮᱴᱚᱜᱼᱟ᱾ ᱠᱨᱤᱭᱮᱴ ᱠᱨᱤᱭᱮᱴ ᱛᱮ ᱱᱚᱝᱠᱟ ᱰᱤᱵᱷᱳᱨᱥ ᱨᱮ ᱦᱤᱡᱩᱜᱼᱟ᱾ ᱛᱟᱨ ᱛᱷᱮᱠᱮ ᱪᱮᱫ ᱪᱤᱠᱟᱹ ᱞᱮᱠᱷᱟᱱ ᱵᱮᱴᱟᱨᱚᱜᱼᱟ? ᱡᱚᱠᱷᱚᱱ ᱵᱮᱱ ᱠᱷᱟᱹᱯᱟᱹᱨᱤ ᱛᱟᱯᱟᱢ ᱮᱱᱟ, ᱥᱚᱸᱜᱮ ᱛᱮ ᱚᱱᱟ ᱨᱮᱱᱟᱜ ᱵᱮᱱ ᱢᱤᱢᱟᱝᱥᱟ ᱠᱮᱫᱟ᱾ ᱦᱳᱭ 2 ᱢᱤᱱᱤᱴ, 2-5 ᱢᱤᱱᱤᱴ ᱯᱚᱨ, ᱦᱮᱸ ᱥᱮ, ᱚᱱᱟ ᱨᱮᱱᱟᱜ ᱥᱚᱢᱟᱫᱷᱟᱱ ᱵᱮᱱ ᱠᱚᱨᱟᱣ ᱠᱮᱫᱟ᱾ ᱵᱮᱥᱤ ᱞᱮᱴ ᱵᱟᱝ ᱜᱟᱱᱚᱜᱼᱟ᱾ ᱥᱚᱢᱚᱥᱥᱟ ᱡᱚᱠᱷᱚᱱ ᱥᱤᱨᱡᱟᱹᱣ ᱠᱟᱱᱟ, ᱵᱮᱥᱤ ᱞᱮᱴ ᱞᱮᱱᱠᱷᱟᱱ ᱜᱮ ᱟᱨᱚ ᱵᱟᱹᱲᱛᱤ ᱯᱨᱚᱵᱞᱮᱢ ᱥᱤᱨᱡᱟᱹᱣ ᱫᱟᱲᱮᱭᱟᱜᱼᱟ᱾ ᱡᱟᱦᱟᱸ ᱜᱮ ᱯᱨᱚᱵᱞᱮᱢ ᱟᱠᱟᱱᱟ, ᱫᱟᱞ ᱛᱟᱯᱟᱢ ᱠᱟᱛᱮᱫ ᱥᱚᱢᱟᱫᱷᱟᱱ ᱠᱟᱜ ᱵᱮᱱ ᱥᱚᱸᱜᱮ ᱛᱮ, ᱯᱨᱚᱵᱞᱮᱢ ᱵᱟᱹᱲᱛᱤ ᱪᱟᱞᱟᱜ ᱵᱟᱠᱷᱟᱱ᱾ ᱟᱨ ᱡᱟᱦᱟᱸ ᱡᱤᱱᱤᱥ ᱦᱩᱭᱩᱜ ᱠᱟᱱᱟ, ᱟᱵᱮᱱᱟᱜ ᱥᱟᱹᱜᱟᱹᱭ ᱛᱟᱞᱟᱨᱮ ᱡᱟᱦᱟᱸ ᱛᱤᱱᱟᱹᱜ ᱠᱷᱟᱹᱯᱟᱹᱨᱤ ᱛᱟᱯᱟᱢ ᱦᱩᱭᱩᱜ ᱠᱟᱱᱟ, ᱡᱟᱦᱟᱱᱟᱜ ᱜᱮ ᱦᱩᱭᱩᱜ ᱠᱟᱱ, ᱦᱚᱲ ᱫᱚ ᱟᱞᱚᱵᱮᱱ ᱢᱮᱛᱟ ᱠᱚᱣᱟ᱾ ᱡᱟᱦᱟᱸ ᱜᱮ ᱯᱟᱲᱟ ᱯᱩᱲᱥᱤ ᱦᱩᱭᱮᱱ, ᱡᱟᱦᱟᱸᱭ ᱜᱮ ᱦᱩᱭᱮᱱ, ᱚᱠᱚᱭ ᱦᱚᱸ ᱟᱞᱚᱵᱮᱱ ᱢᱮᱛᱟ ᱠᱚᱣᱟ᱾ ᱦᱟᱱᱦᱟᱨᱤᱧ ᱦᱚᱧᱦᱟᱨᱤᱧ, ᱟᱭᱳ ᱵᱟᱵᱟ, ᱚᱠᱚᱭ ᱦᱚᱸ ᱟᱞᱚᱵᱮᱱ ᱢᱮᱛᱟ ᱠᱚᱣᱟ᱾ ᱢᱮᱱ ᱞᱮᱠᱷᱟᱱ ᱜᱮ ᱟᱨᱚ ᱯᱨᱚᱵᱞᱮᱢ ᱠᱨᱤᱭᱮᱴᱚᱜᱼᱟ, ᱦᱮᱸ ᱥᱮ ᱵᱟᱝ? ᱚᱱᱟ ᱠᱷᱚᱱᱟᱜ ᱱᱟᱯᱟᱭᱚᱜᱼᱟ ᱟᱵᱮᱱ ᱛᱮ ᱚᱱᱟ ᱥᱚᱢᱟᱫᱷᱟᱱ ᱨᱮᱱᱟᱜ ᱠᱩᱨᱩᱢᱩᱴᱩᱭ ᱵᱮᱱ᱾ ᱟᱵᱮᱱ ᱢᱮᱱᱛᱮ ᱚᱱᱟ ᱥᱚᱢᱚᱥᱥᱟ ᱵᱮᱱ ᱥᱚᱢᱟᱫᱷᱟᱱ ᱫᱟᱲᱮᱭᱟᱜ ᱠᱷᱟᱱ ᱫᱚ ᱟᱹᱰᱤ ᱜᱮ ᱱᱟᱯᱟᱭᱚᱜᱼᱟ᱾ ᱡᱟᱦᱟᱸᱭ ᱴᱷᱮᱱ ᱡᱩᱫᱤ ᱯᱨᱚᱵᱞᱮᱢ ᱵᱮᱱ ᱢᱮᱱ ᱠᱟᱜ ᱛᱟᱵᱮᱱᱟ, ᱥᱚᱢᱚᱥᱥᱟ, ᱮᱸᱰᱮᱠᱷᱟᱱ ᱫᱚ ᱩᱱᱠᱩ ᱟᱨ ᱠᱚ ᱢᱮᱱᱟ ᱠᱚ ᱡᱮ ᱟᱢ ᱵᱟᱹᱦᱩ ᱫᱚ ᱵᱟᱭ ᱵᱩᱡᱟ ᱥᱮ ᱡᱟᱶᱟᱭ ᱫᱚ ᱵᱟᱭ ᱵᱩᱡᱟ᱾ ᱩᱱᱠᱩ ᱟᱨᱚ ᱥᱚᱢᱟᱫᱷᱟᱱ ᱡᱟᱛᱮ ᱦᱩᱭᱩᱜ ᱢᱟᱱ, ᱚᱱᱟ ᱠᱷᱚᱱ ᱟᱨᱚ ᱯᱨᱚᱵᱞᱮᱢ ᱦᱩᱭᱩᱜᱼᱟ, ᱚᱱᱠᱟ ᱞᱮᱠᱟ ᱜᱮ ᱠᱚᱨᱟᱣ ᱟᱠᱚ, ᱠᱚᱨᱟᱜ ᱜᱮᱭᱟ ᱚᱱᱠᱟ ᱜᱮ, ᱪᱮᱫ ᱦᱚᱸ ᱪᱤᱠᱟᱹ ᱛᱮᱱᱟᱜ ᱵᱟᱹᱱᱩᱜᱼᱟ᱾ ᱚᱱᱟ ᱠᱷᱟᱹᱛᱤᱨ ᱠᱚ ᱢᱮᱱᱟ, ᱚᱲᱟᱜ ᱨᱮᱱᱟᱜ ᱥᱚᱢᱚᱥᱥᱟ ᱫᱚ ᱵᱟᱭᱨᱮ ᱨᱮᱫᱚ ᱟᱞᱚᱢ ᱞᱟᱹᱭ ᱵᱟᱲᱟᱭᱟ, ᱵᱟᱠᱷᱟᱱ ᱫᱚ ᱦᱚᱲ ᱫᱚ ᱚᱱᱟ ᱥᱩᱡᱳᱜᱽ ᱜᱮᱠᱚ ᱯᱟᱸᱡᱟᱭᱟ ᱡᱮ ᱛᱤᱨᱮ ᱪᱤᱠᱟᱹᱛᱮ ᱵᱮᱥᱤ ᱧᱚᱜ ᱠᱷᱟᱹᱯᱟᱹᱨᱤ ᱥᱤᱨᱡᱟᱹᱜ ᱛᱟᱠᱚ, ᱚᱱᱟ ᱨᱮᱱᱟᱜ ᱯᱨᱚᱥᱮᱥ ᱜᱮᱠᱚ ᱯᱟᱸᱡᱟᱭᱟ, ᱦᱮᱸ ᱥᱮ᱾ ᱛᱟᱦᱚᱞᱮ ᱚᱱᱟ ᱠᱷᱟᱹᱛᱤᱨᱤᱧ ᱢᱮᱱᱟ, ᱡᱟᱦᱟᱸ ᱛᱤᱱᱟᱹᱜ ᱜᱮ ᱥᱚᱢᱚᱥᱥᱟ ᱥᱤᱨᱡᱟᱹᱜᱼᱟ ᱱᱤᱡᱮᱨᱟᱜ ᱯᱷᱮᱢᱮᱞᱤ ᱛᱟᱞᱟᱨᱮ, ᱡᱩᱨᱤᱯᱟᱹᱨᱤ ᱥᱟᱹᱜᱟᱹᱭ ᱨᱮ, ᱦᱮᱸ ᱥᱮ, ᱦᱚᱲ ᱴᱷᱮᱱ ᱫᱚ ᱞᱟᱹᱭ ᱵᱟᱝ ᱜᱟᱱᱚᱜᱼᱟ, ᱱᱤᱡᱮ ᱛᱮᱜᱮ ᱥᱚᱢᱟᱫᱷᱟᱱ ᱦᱩᱭᱩᱜᱼᱟ, ᱥᱚᱸᱜᱮ ᱛᱮ ᱥᱚᱢᱟᱫᱷᱟᱱ ᱦᱩᱭᱩᱜᱼᱟ, ᱵᱮᱥᱤ ᱞᱮᱴ ᱵᱟᱝ ᱜᱟᱱᱚᱜᱼᱟ᱾ ᱟᱨ ᱡᱟᱦᱟᱸ ᱡᱤᱱᱤᱥᱴᱟ ᱦᱩᱭᱩᱜ ᱠᱟᱱᱟ, ᱡᱟᱦᱟᱸᱭ ᱠᱩᱲᱤ ᱜᱤᱫᱽᱨᱟᱹ ᱫᱟᱞ ᱵᱟᱭ ᱥᱟᱦᱟᱣᱟ, ᱩᱱᱤ ᱫᱚ ᱠᱚᱲᱟ ᱠᱟᱱᱟᱭ᱾ ᱟᱨ ᱡᱟᱦᱟᱸᱭ ᱠᱚᱲᱟ ᱜᱤᱫᱽᱨᱟᱹ ᱟᱡ ᱵᱟᱹᱦᱩ ᱵᱟᱭ ᱥᱟᱥᱚᱱ ᱫᱟᱲᱮᱭᱟᱭᱟ, ᱵᱟᱭ ᱫᱟᱞ ᱫᱟᱲᱮᱭᱟᱭᱟ, ᱩᱱᱤ ᱫᱚ ᱠᱩᱲᱤ ᱠᱟᱱᱟᱭ᱾ ᱛᱟᱦᱚᱞᱮ ᱠᱚᱲᱟ ᱜᱤᱫᱽᱨᱟᱹ ᱠᱟᱱᱟᱢ, ᱟᱢ ᱵᱟᱹᱦᱩ ᱚᱱᱠᱟ ᱞᱮᱠᱟ ᱥᱟᱥᱚᱱᱮ ᱦᱩᱭᱩᱜ ᱛᱟᱢᱟ, ᱚᱱᱠᱟ ᱞᱮᱠᱟ ᱜᱷᱟᱢᱟᱭ ᱦᱩᱭᱩᱜ ᱛᱟᱢᱟ᱾ ᱡᱚᱛ ᱜᱷᱟᱹᱲᱤᱡ ᱵᱟᱭ ᱥᱚᱡᱷᱮᱜᱼᱟ, ᱛᱚᱛ ᱜᱷᱟᱹᱲᱤᱡ ᱫᱟᱞ ᱟᱫᱢᱚᱨᱟᱭᱮ ᱦᱩᱭᱩᱜᱼᱟ᱾ ᱚᱱᱠᱟ ᱞᱮᱠᱟ ᱥᱟᱥᱚᱱᱮ ᱦᱩᱭᱩᱜᱼᱟ ᱯᱳᱭᱞᱳ ᱛᱮ᱾ ᱡᱚᱠᱷᱚᱱᱮᱢ ᱧᱮᱞ ᱮᱫᱟ ᱩᱱᱟᱹᱜ ᱫᱟᱞ ᱛᱚᱞ ᱠᱟᱛᱮ ᱨᱮᱦᱚᱸ ᱵᱟᱝ ᱦᱩᱭᱩᱜ ᱠᱟᱱᱟ, ᱛᱚᱠᱷᱚᱱ ᱮᱴᱟᱜ ᱥᱴᱮᱯ ᱧᱮᱞ ᱦᱩᱭᱩᱜᱼᱟ᱾ ᱠᱩᱲᱤ ᱜᱤᱫᱽᱨᱟᱹ ᱫᱚ ᱵᱟᱝ ᱠᱚ ᱵᱩᱡᱽ ᱜᱮᱭᱟ᱾ ᱠᱚᱲᱟ ᱜᱤᱫᱽᱨᱟᱹ ᱠᱷᱚᱱᱟᱜ ᱫᱚ ᱟᱹᱰᱤ ᱜᱮ ᱵᱩᱫᱽᱫᱷᱤ ᱠᱚᱢ ᱜᱮᱛᱟ ᱠᱚᱣᱟ᱾ ᱚᱱᱟ ᱠᱷᱟᱹᱛᱤᱨ ᱠᱚᱲᱟ ᱜᱤᱫᱽᱨᱟᱹ ᱦᱚᱲ ᱫᱚ ᱠᱩᱲᱤ ᱜᱤᱫᱽᱨᱟᱹ ᱦᱚᱲ ᱥᱤᱠᱠᱷᱟᱹ ᱮᱢᱟᱭ ᱢᱮ, ᱚᱱᱠᱟ ᱞᱮᱠᱟ ᱥᱟᱥᱚᱱᱮ ᱦᱩᱭᱩᱜ ᱛᱟᱢᱟ᱾ ᱟᱨ ᱟᱢᱮᱢ ᱥᱟᱥᱚᱱ ᱞᱮᱠᱷᱟᱱ ᱟᱢ ᱦᱚᱸᱭ ᱥᱟᱥᱚᱱ ᱢᱮᱭᱟ, ᱦᱮᱸ ᱥᱮ ᱵᱟᱝ? ᱛᱚ ᱟᱢ ᱦᱚᱸᱭ ᱥᱟᱥᱚᱱ ᱢᱮ ᱞᱮᱠᱷᱟᱱ ᱟᱭᱟᱜ ᱠᱟᱛᱷᱟ ᱦᱚᱸ ᱟᱸᱡᱚᱢ ᱞᱟᱹᱠᱛᱤ ᱢᱮᱱᱟᱜᱼᱟ, ᱦᱮᱸ ᱥᱮ ᱵᱟᱝ? ᱟᱹᱰᱤ ᱠᱚᱲᱟ ᱜᱤᱫᱽᱨᱟᱹ ᱜᱮ ᱱᱚᱝᱠᱟ ᱠᱚ ᱢᱚᱱᱮᱭᱟ ᱡᱮ ᱤᱧ ᱵᱟᱹᱦᱩ ᱯᱟᱪᱮᱫ ᱫᱟᱹᱲ ᱵᱟᱹᱜᱤᱭᱟᱹᱧ, ᱦᱮᱸ ᱥᱮ, ᱯᱟᱪᱮᱫ ᱫᱟᱹᱲ ᱵᱟᱹᱜᱤᱭᱟᱹᱧ, ᱵᱟᱹᱧ ᱥᱟᱥᱚᱱᱮᱭᱟ᱾ ᱡᱟᱦᱟᱸ ᱠᱚᱨᱮᱢ ᱧᱮᱞ ᱮᱫᱟ ᱡᱮ ᱱᱚᱰᱮ ᱫᱚ ᱵᱷᱩᱞᱮ ᱠᱚᱨᱟᱣ ᱮᱫᱟ, ᱜᱟᱞᱟᱛᱮ ᱠᱚᱨᱟᱣ ᱮᱫᱟ, ᱡᱟᱦᱟᱱᱟᱜ ᱡᱤᱱᱤᱥ ᱜᱮ, ᱛᱚᱵᱩ ᱨᱮᱦᱚᱸ ᱵᱟᱭ ᱢᱮᱛᱟᱭᱟ᱾ ᱠᱟᱨᱚᱱ ᱫᱚ ᱦᱩᱭᱩᱜ ᱠᱟᱱᱟ ᱚᱱᱮ ᱡᱮ ᱵᱚᱛᱚᱨ ᱨᱮᱱᱟᱜ ᱛᱮ ᱞᱟᱹᱭᱫᱟᱭ ᱡᱮ ᱯᱟᱪᱮᱫ ᱫᱟᱹᱲ ᱵᱟᱹᱜᱤᱭᱟᱹᱧ, ᱦᱮᱸ ᱥᱮ ᱵᱟᱝ? ᱛᱚ ᱚᱱᱟ ᱠᱷᱟᱹᱛᱤᱨ ᱜᱮ ᱟᱥᱛᱮ ᱟᱥᱛᱮ ᱩᱱᱤ ᱫᱚ ᱯᱟᱹᱨᱠᱟᱹᱣ ᱪᱟᱞᱟᱜ ᱠᱟᱱᱟ, ᱚᱵᱵᱷᱟᱥᱚᱜ ᱠᱟᱱ ᱛᱟᱭᱟ, ᱦᱮᱸ ᱥᱮ? ᱛᱟᱦᱚᱞᱮ ᱯᱚᱦᱚᱵᱟᱨ ᱟᱨᱚ ᱵᱟᱹᱲᱛᱤᱜ ᱠᱟᱱ ᱛᱟᱭᱟ, ᱚᱱᱮ ᱡᱮ ᱵᱟᱢ ᱵᱟᱨᱚᱱᱮ ᱠᱟᱱᱟ, ᱵᱟᱢ ᱢᱟᱱᱟᱭᱮ ᱠᱟᱱᱟ, ᱛᱟᱦᱚᱞᱮ ᱩᱱᱤ ᱵᱟᱹᱲᱛᱤᱜ ᱠᱟᱱ ᱛᱟᱭᱟ᱾ ᱛᱟᱦᱚᱞᱮ ᱡᱚᱠᱷᱚᱱ ᱚᱵᱷᱟᱨᱚᱜ ᱛᱟᱭᱟ, ᱛᱚᱠᱷᱚᱱ ᱟᱫᱚ ᱪᱤᱠᱟᱹᱛᱮ ᱮᱞᱟᱣ ᱟᱢᱟᱭ? ᱡᱚᱠᱷᱚᱱ ᱟᱹᱰᱤ ᱵᱟᱹᱲᱛᱤ ᱚᱵᱷᱟᱨᱚᱜᱼᱟ, ᱛᱚᱠᱷᱚᱱ ᱟᱫᱚᱢ ᱢᱮᱱᱟ ᱡᱮ, "ᱱᱚᱝᱠᱟ ᱪᱮᱫᱟᱜ ᱮᱢ ᱠᱚᱨᱟᱣ ᱮᱫᱟ, ᱚᱱᱠᱟ ᱪᱮᱫᱟᱜ ᱮᱢ ᱠᱚᱨᱟᱣ ᱮᱫᱟ?" ᱦᱮᱸ ᱥᱮ? ᱛᱚᱠᱷᱚᱱ ᱫᱚ ᱪᱮᱫ ᱦᱚᱸ ᱪᱤᱠᱟᱹ ᱛᱮᱱᱟᱜ ᱵᱟᱹᱱᱩᱜᱼᱟ᱾ ᱡᱟ ᱢᱮᱱ ᱛᱮᱱᱟᱜ ᱯᱳᱭᱞᱳ ᱨᱮᱜᱮ ᱥᱟᱥᱚᱱ ᱞᱟᱹᱠᱛᱤ ᱛᱟᱦᱮᱸ ᱠᱟᱱᱟ, ᱫᱟᱞ ᱛᱚᱞ ᱠᱟᱛᱮᱫ, ᱵᱩᱡᱷᱟᱹᱣ ᱠᱟᱛᱮᱫ, ᱦᱮᱸ ᱥᱮ? ᱡᱟᱦᱟᱸ ᱞᱮᱠᱟ ᱠᱟᱛᱮᱫ ᱜᱮ ᱥᱩᱫᱷᱨᱟᱹᱣ ᱞᱟᱹᱠᱛᱤ ᱢᱮᱱᱟᱜᱼᱟ ᱯᱳᱭᱞᱳ ᱨᱮᱜᱮ᱾ ᱛᱟᱨ ᱢᱚᱫᱽᱫᱷᱮ ᱠᱩᱲᱤ ᱜᱤᱫᱽᱨᱟᱹ ᱫᱚ ᱵᱟᱝ ᱠᱚ ᱵᱩᱡᱽ ᱜᱮᱭᱟ, ᱥᱚᱵ ᱥᱚᱢᱚᱭ ᱫᱷᱮᱭᱟᱱ ᱨᱮ ᱫᱚᱦᱚ ᱠᱟᱠᱚ ᱦᱩᱭᱩᱜᱼᱟ᱾ ᱟᱨ ᱠᱚᱲᱟ ᱜᱤᱫᱽᱨᱟᱹ ᱦᱚᱲ ᱦᱚᱸ ᱫᱷᱮᱭᱟᱱ ᱨᱮ ᱫᱚᱦᱚ ᱠᱟᱠᱚ ᱦᱩᱭᱩᱜᱼᱟ᱾ ᱠᱚᱲᱟ ᱜᱤᱫᱽᱨᱟᱹ ᱫᱚ ᱟᱵᱟᱨ ᱵᱮᱥᱤ ᱟᱨᱚ ᱠᱚ ᱪᱚᱧᱪᱚᱞ ᱜᱮᱭᱟ᱾ ᱵᱟᱱᱟ ᱦᱚᱲ ᱜᱮ ᱫᱷᱮᱭᱟᱱ ᱫᱚᱦᱚᱭ ᱦᱩᱭᱩᱜᱼᱟ᱾ ᱟᱫᱚ ᱟᱵᱮᱱ ᱡᱩᱫᱤ ᱵᱮᱱ ᱢᱚᱱᱮᱭᱟ ᱡᱮ ᱟᱹᱞᱤᱧ ᱛᱟᱞᱟ ᱨᱮᱫᱚ ᱠᱳᱱᱳ ᱥᱩᱠ ᱵᱟᱹᱱᱩᱜᱼᱟ, ᱮᱴᱟᱜ ᱥᱮᱫ ᱥᱩᱠ ᱯᱟᱸᱡᱟᱭ ᱦᱩᱭᱩᱜᱼᱟ, ᱥᱩᱠ ᱯᱟᱸᱡᱟ ᱞᱮᱱᱠᱷᱟᱱ ᱜᱮ ᱥᱟᱨᱟ ᱡᱤᱵᱚᱱ ᱨᱮᱱᱟᱜ ᱥᱩᱠ ᱢᱟᱵᱮᱱ ᱪᱟᱵᱟᱭᱮᱫᱟ᱾ ᱟᱨ ᱡᱟᱦᱟᱸᱭ ᱜᱤᱫᱽᱨᱟᱹᱭ ᱛᱟᱦᱮᱱᱟ ᱥᱮ ᱵᱟᱪᱪᱟᱭ ᱛᱟᱦᱮᱱᱟ, ᱩᱱᱤ ᱛᱚ ᱥᱟᱨᱟ ᱡᱤᱵᱚᱱ ᱠᱚᱥᱴᱚ ᱛᱟᱭ, ᱩᱱᱤᱭᱟᱜ ᱚᱵᱷᱤᱥᱟᱯ ᱢᱟ ᱞᱟᱜᱟᱜ ᱛᱟᱭ᱾ ᱜᱚᱡ ᱠᱟᱛᱮ ᱥᱟᱱᱛᱤ ᱨᱮᱵᱮᱱ ᱛᱟᱦᱮᱱᱟ ᱠᱤ? ᱦᱮᱸ ᱥᱮ? ᱛᱟᱦᱚᱞᱮ ᱱᱤᱭᱟᱹ ᱩᱭᱦᱟᱹᱨ ᱦᱩᱭᱩᱜᱼᱟ᱾ ᱡᱟᱦᱟᱸᱭ ᱫᱚᱢᱮ ᱠᱚᱥᱴᱚᱢ ᱮᱢᱟᱭᱟ, ᱥᱟᱹᱥᱛᱤᱢ ᱮᱢᱟᱭᱟ, ᱩᱱᱤ ᱡᱩᱫᱤ ᱚᱵᱷᱤᱥᱟᱯ ᱮᱢᱟᱢᱟ, ᱞᱟᱴᱷᱟᱜ ᱜᱮᱭᱟ᱾ ᱢᱤᱫᱴᱮᱱ ᱡᱟᱦᱟᱸ ᱡᱤᱱᱤᱥ ᱵᱩᱡᱽ ᱦᱩᱭᱩᱜᱼᱟ, ᱡᱟᱦᱟᱸ ᱠᱚᱨᱟᱣ ᱛᱮᱱᱟᱜ ᱵᱟᱯᱞᱟ ᱞᱟᱦᱟ ᱨᱮᱜᱮ ᱠᱚᱨᱟᱣ ᱠᱟᱜ ᱦᱩᱭᱩᱜᱼᱟ᱾ ᱵᱟᱯᱞᱟ ᱯᱚᱨᱮ ᱫᱚ ᱚᱱᱟ ᱠᱚᱫᱚ ᱴᱷᱤᱠ ᱫᱚ ᱵᱟᱝ ᱠᱟᱱᱟ᱾ ᱠᱟᱨᱚᱱ ᱫᱚ ᱦᱩᱭᱩᱜ ᱠᱟᱱᱟ, ᱵᱟᱯᱞᱟ ᱥᱚᱢᱚᱭ ᱵᱚᱸᱜᱟ ᱵᱩᱨᱩ ᱧᱩᱢ ᱠᱟᱛᱮᱫ ᱠᱤᱨᱭᱟᱹᱢ ᱦᱟᱛᱟᱣᱟ, ᱫᱤᱥᱚᱢ ᱦᱚᱲ ᱥᱟᱢᱟᱝ ᱨᱮ ᱥᱟᱹᱠᱷᱤ ᱠᱟᱛᱮᱫ ᱵᱟᱯᱞᱟᱜ ᱠᱟᱱᱟ ᱵᱮᱱ, ᱛᱟᱦᱚᱞᱮ ᱫᱤᱥᱚᱢ ᱦᱚᱲ ᱡᱟᱦᱟᱸ ᱟᱥᱤᱨᱵᱟᱫᱽ ᱠᱚ ᱮᱢᱚᱜ ᱠᱟᱱᱟ, ᱚᱱᱟ ᱫᱚ ᱚᱵᱷᱤᱥᱟᱯ ᱞᱮᱠᱟ ᱵᱮᱱ ᱠᱟᱹᱢᱤ ᱦᱚᱪᱚᱭᱮᱫᱟ᱾ ᱦᱮᱸ ᱥᱮ? ᱢᱤᱫᱴᱮᱱ ᱚᱵᱷᱤᱥᱟᱯ, ᱢᱟᱱᱮ ᱟᱥᱤᱨᱵᱟᱫᱽ ᱡᱟᱦᱟᱸ ᱛᱟᱦᱮᱸ ᱠᱟᱱᱟ, ᱚᱱᱟ ᱫᱚ ᱚᱵᱷᱤᱥᱟᱯ ᱞᱮᱠᱟᱭ ᱠᱟᱹᱢᱤᱭᱮᱫᱟ᱾ ᱦᱮᱸ ᱥᱮ? ᱟᱨ ᱡᱟᱦᱟᱸ ᱵᱚᱸᱜᱟ ᱵᱩᱨᱩ ᱧᱩᱢ ᱠᱟᱛᱮᱫ ᱥᱮ ᱵᱟᱠᱷᱮᱲ ᱠᱟᱛᱮᱫ ᱵᱟᱯᱞᱟᱭᱮᱱᱟ ᱵᱮᱱ, ᱛᱟᱦᱚᱞᱮ ᱚᱱᱟ ᱨᱮᱱᱟᱜ ᱢᱟᱹᱱ ᱢᱟ ᱵᱟᱝ ᱛᱟᱦᱮᱸ ᱞᱮᱱᱟ, ᱦᱮᱸ ᱥᱮ ᱵᱟᱝ? ᱯᱚᱨᱤᱥᱛᱷᱤᱛᱤ ᱚᱱᱠᱟ ᱞᱮᱠᱟ ᱦᱮᱡ ᱞᱮᱱᱠᱷᱟᱱ ᱛᱚᱠᱷᱚᱱ ᱫᱚ ᱴᱷᱤᱠ ᱜᱮᱭᱟ, ᱠᱤᱱᱛᱩ ᱵᱟᱱᱟ ᱦᱚᱲ ᱴᱷᱤᱠ ᱴᱷᱟᱠ ᱛᱟᱦᱮᱱ ᱨᱮ ᱛᱚᱵᱩ ᱨᱮᱦᱚᱸ ᱡᱩᱫᱤ ᱡᱟᱦᱟᱱᱟᱜ ᱵᱟᱹᱲᱤᱡ ᱚᱱᱠᱟ ᱞᱮᱠᱟᱱᱟᱜ ᱵᱮᱱ ᱠᱟᱹᱢᱤᱭᱟ, ᱛᱟᱦᱚᱞᱮ ᱱᱚᱣᱟ ᱫᱚ ᱴᱷᱤᱠ ᱫᱚ ᱵᱟᱝ ᱠᱟᱱᱟ, ᱦᱮᱸ ᱥᱮ ᱵᱟᱝ? ᱡᱟᱦᱟᱱᱟᱜ ᱡᱤᱱᱤᱥ ᱜᱮ ᱢᱤᱫᱴᱮᱱ ᱵᱚᱱ ᱠᱨᱤᱭᱟᱭᱮᱫᱟ, ᱯᱨᱚᱛᱤᱜᱽᱜᱟ ᱵᱚᱱ ᱦᱟᱛᱟᱣ ᱮᱫᱟ, ᱦᱮᱸ ᱥᱮ ᱵᱟᱝ? ᱯᱨᱚᱛᱤᱜᱽᱜᱟ ᱦᱟᱛᱟᱣ ᱠᱟᱛᱮ ᱚᱱᱟ ᱡᱩᱫᱤᱢ ᱠᱷᱤᱞᱟᱯᱟ, ᱛᱟᱦᱚᱞᱮ ᱚᱱᱟ ᱫᱚ ᱴᱷᱤᱠ ᱠᱟᱱᱟ ᱥᱮ ᱵᱟᱝ ᱠᱟᱱᱟ, ᱱᱚᱣᱟ ᱥᱟᱱᱟᱢ ᱫᱤᱥᱚᱢ ᱦᱚᱲ ᱜᱮ ᱵᱤᱪᱟᱹᱨ ᱛᱟᱵᱚᱱ ᱯᱮ᱾ ᱛᱚ ᱱᱮᱠᱥᱴ ᱵᱷᱤᱰᱤᱭᱳ ᱟᱨᱚ ᱵᱚᱱ ᱨᱚᱯᱚᱲᱟ ᱦᱟᱸᱜ, ᱯᱩᱨᱟᱹ ᱮᱠᱥᱯᱞᱮᱱ ᱠᱟᱛᱮ ᱵᱚᱱ ᱞᱟᱹᱭᱟ ᱚᱠᱚᱭᱟᱜ ᱠᱟᱱᱟ ᱟᱥᱚᱞ ᱵᱷᱩᱞ ᱫᱚ, ᱴᱷᱤᱠ ᱜᱮᱭᱟ᱾ ᱛᱚ ᱱᱚᱣᱟ ᱠᱚ ᱢᱮᱱᱴᱮᱱ ᱞᱟᱹᱠᱛᱤ ᱢᱮᱱᱟᱜᱼᱟ ᱟᱵᱚ ᱛᱟᱞᱟᱨᱮ, ᱵᱟᱠᱷᱟᱱ ᱫᱚ ᱚᱱᱠᱟ ᱮᱴᱠᱮᱴᱚᱬᱮ ᱦᱩᱭᱩᱜ ᱜᱚᱫᱚᱜ ᱜᱮᱭᱟ᱾ ᱥᱟᱱᱟᱢ ᱦᱚᱲᱟᱜ ᱜᱮ ᱥᱚᱢᱚᱥᱥᱟ ᱫᱚ ᱦᱮᱡ ᱜᱚᱫᱚᱜᱼᱟ᱾ ᱥᱟᱱᱟᱢ ᱦᱚᱲ ᱜᱮ ᱥᱚᱛᱚᱨᱠᱚ ᱵᱚᱱ ᱛᱟᱦᱮᱱ ᱢᱟ, ᱪᱮᱸᱜᱷᱟ ᱵᱚᱱ ᱛᱟᱦᱮᱱ ᱢᱟ᱾ ᱪᱤᱠᱟᱹ ᱠᱟᱛᱮ ᱢᱮᱱᱴᱮᱱ ᱠᱟᱛᱮ ᱵᱚᱱ ᱫᱚᱦᱚᱭᱟ ᱟᱵᱚᱣᱟᱜ ᱥᱟᱹᱜᱟᱹᱭ᱾ ᱡᱟᱦᱟᱸᱭ ᱠᱚ ᱡᱩᱫᱤ ᱵᱟᱲᱟᱭ ᱛᱟᱵᱚᱱ ᱠᱷᱟᱱ ᱟᱯᱮ ᱦᱚᱸ ᱞᱟᱹᱭ ᱛᱟᱵᱚᱱ ᱯᱮ, ᱟᱯᱮ ᱴᱷᱮᱱ ᱠᱷᱚᱱ ᱦᱚᱸ ᱥᱮᱬᱟᱭ ᱦᱩᱭᱩᱜᱼᱟ, ᱦᱮᱸ ᱥᱮ᱾ ᱛᱚ ᱴᱷᱤᱠ ᱜᱮᱭᱟ ᱛᱟᱦᱚᱞᱮ, ᱛᱮᱦᱮᱧᱟᱜ ᱵᱷᱤᱰᱤᱭᱳ ᱫᱚ ᱱᱤᱛ ᱫᱷᱟᱹᱵᱤᱡ ᱜᱮ ᱛᱟᱦᱮᱸ ᱠᱟᱱᱟ᱾ ᱱᱮᱠᱥᱴ ᱵᱷᱤᱰᱤᱭᱳ ᱧᱟᱯᱟᱢ᱾ ᱪᱚᱞᱚ ᱛᱟᱦᱚᱞᱮ ᱥᱟᱱᱟᱢ ᱠᱚ ᱥᱟᱭᱤᱰ ᱠᱷᱚᱱ ᱡᱚᱦᱟᱨ᱾